ᱥᱮᱫᱟᱭ ᱛᱤᱥ ᱦᱚᱸ ᱚᱱᱠᱟ ᱵᱟᱝ ᱦᱩᱭ ᱠᱟᱱᱟ᱾ ᱱᱮᱛᱟᱨ ᱪᱤᱠᱟᱹᱛᱮ ᱦᱩᱭᱩᱜ ᱠᱟᱱᱟ? ᱮᱯᱮᱨᱦᱮᱸᱰᱮᱡ᱾ ᱩᱱᱤ ᱥᱮᱫᱟᱭ ᱮᱯᱮᱨᱦᱮᱸᱰᱮᱡ ᱜᱮ ᱵᱟᱝ ᱦᱩᱭ ᱠᱟᱱᱟ, ᱟᱨ ᱱᱮᱛᱟᱨ ᱠᱷᱟᱱ ᱮᱯᱮᱨᱦᱮᱸᱰᱮᱡ ᱪᱤᱠᱟᱹᱛᱮ ᱦᱩᱭᱩᱜ ᱠᱟᱱᱟ? ᱟᱯᱮ ᱩᱭᱦᱟᱹᱨ ᱛᱟᱵᱚᱱ ᱯᱮ, ᱟᱯᱮ ᱩᱭᱦᱟᱹᱨ ᱫᱟᱲᱮᱭᱟᱜ ᱛᱟᱵᱚᱱ ᱯᱮ᱾ ᱟᱯᱮ ᱯᱳᱭᱞᱳ ᱨᱮ ᱥᱟᱱᱟᱢ ᱠᱚ ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱡᱚᱦᱟᱨ᱾ ᱟᱨ ᱛᱮᱦᱮᱧ ᱫᱚ ᱦᱚᱞᱟᱱᱟᱜ ᱵᱟᱵᱚᱛ ᱛᱮ ᱜᱟᱞᱢᱟᱨᱟᱣ, ᱦᱚᱞᱟᱱᱟᱜ ᱦᱩᱞ ᱢᱟᱦᱟ ᱡᱟᱦᱟᱸ ᱵᱷᱚᱜᱽᱱᱟᱰᱤ ᱨᱮ ᱵᱟᱝ ᱦᱩᱭ ᱞᱮᱱᱟ ᱟᱨ ᱠᱷᱟᱹᱯᱟᱹᱨᱤᱭᱟᱹ ᱛᱟᱯᱟᱢ ᱠᱚ ᱦᱩᱭᱱᱟ, ᱚᱱᱟ ᱵᱟᱵᱚᱛ ᱛᱮᱜᱮ ᱛᱮᱦᱮᱧ ᱵᱚᱱ ᱜᱟᱞᱢᱟᱨᱟᱣ ᱧᱚᱜᱚᱜᱼᱟ, ᱜᱟᱞᱚᱪ ᱜᱚᱴᱟ ᱧᱚᱜᱟᱵᱚᱱ ᱪᱮᱫ ᱠᱷᱟᱹᱛᱤᱨ ᱱᱚᱝᱠᱟ ᱦᱩᱭᱱᱟ᱾ ᱩᱱᱫᱤᱱ ᱛᱤᱥ ᱦᱚᱸ ᱵᱟᱝ ᱦᱩᱭ ᱠᱟᱱ ᱛᱟᱦᱮᱱᱟ᱾ ᱚᱱᱟᱜᱮ ᱫᱮᱞᱟ ᱞᱟᱦᱟ ᱥᱮᱱ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱚᱱᱟ ᱯᱳᱭᱞᱳ ᱠᱷᱚᱱᱟᱜ ᱫᱚ ᱚᱱᱟ ᱯᱟᱨᱢᱤᱥᱚᱱ ᱵᱟᱠᱚ ᱮᱢ ᱟᱠᱟᱫ ᱠᱚ ᱛᱟᱦᱮᱱᱟ᱾ ᱡᱟᱦᱟᱸ ᱥᱩᱱᱤᱞ ᱢᱩᱨᱢᱩ ᱠᱟᱱᱟ, ᱩᱱᱤ ᱵᱚᱝᱥᱚ, ᱡᱟᱦᱟᱸ ᱟᱠᱚ ᱚᱲᱟᱜ ᱦᱚᱲ ᱠᱟᱱ ᱜᱮᱭᱟ, ᱢᱩᱨᱢᱩ ᱦᱚᱲ ᱠᱟᱱ ᱜᱮᱭᱟ, ᱥᱤᱫᱩ ᱠᱟᱹᱱᱦᱩ ᱨᱮᱱ᱾ ᱡᱟᱦᱟᱸ ᱠᱷᱚᱱᱟᱜ ᱢᱟᱲᱟᱝ ᱠᱷᱚᱱᱟᱜ ᱯᱟᱨᱢᱤᱥᱚᱱ ᱵᱟᱠᱚ ᱮᱢ ᱟᱠᱟᱫ ᱠᱚ ᱛᱟᱦᱮᱱᱟ᱾ ᱚᱸᱰᱮ ᱯᱨᱳᱜᱨᱟᱢ ᱦᱩᱭᱩᱜ ᱦᱚᱪᱚ ᱞᱟᱹᱜᱤᱫ ᱯᱟᱨᱢᱤᱥᱚᱱ ᱵᱟᱠᱚ ᱮᱢ ᱟᱠᱟᱫ ᱠᱚᱣᱟ᱾ ᱱᱤᱡᱮᱨᱟᱜ ᱡᱟᱭᱜᱟ ᱨᱮ, ᱱᱤᱡᱮᱨ ᱵᱚᱝᱥᱚ, ᱱᱤᱡᱮᱨ ᱚᱲᱟᱜ ᱨᱮ ᱯᱟᱨᱢᱤᱥᱚᱱ ᱵᱟᱠᱚ ᱮᱢ ᱟᱠᱟᱫ ᱠᱚᱣᱟ᱾ ᱚᱱᱟ ᱫᱚ ᱪᱮᱫ ᱠᱷᱟᱹᱛᱤᱨ, ᱚᱱᱟ ᱫᱚ ᱟᱵᱚ ᱵᱟᱵᱚᱱ ᱵᱟᱲᱟᱭᱟ᱾ ᱚᱱᱟ ᱫᱚ ᱟᱠᱚ ᱠᱚ ᱵᱟᱲᱟᱭᱟ᱾ ᱚᱱᱟ ᱫᱚ ᱢᱮᱱᱠᱷᱟᱱ ᱮᱢ ᱞᱟᱹᱠᱛᱤ ᱠᱟᱱ ᱜᱮᱭᱟ ᱥᱮ, ᱠᱤ ᱛᱟᱦᱮᱱᱟ ᱯᱟᱨᱢᱤᱥᱚᱱ ᱠᱚ᱾ ᱟᱨ ᱚᱱᱟ ᱯᱟᱨᱢᱤᱥᱚᱱ ᱵᱟᱝ ᱠᱷᱟᱹᱛᱤᱨ ᱟᱨ ᱥᱟᱶᱛᱮ ᱯᱨᱳᱜᱨᱟᱢ ᱦᱚᱸ ᱦᱩᱭᱩᱜ ᱠᱟᱱ ᱛᱟᱦᱮᱸᱱ, ᱢᱟᱱᱮ ᱛᱮᱭᱟᱨᱤ ᱠᱚ ᱦᱩᱭᱩᱜ ᱠᱟᱱ ᱜᱮ ᱛᱟᱦᱮᱱᱟ᱾ ᱩᱱ ᱥᱚᱢᱚᱭ ᱡᱟᱦᱟᱸ ᱛᱤᱱᱟᱹᱜ ᱠᱚ ᱛᱟᱦᱮᱸ ᱠᱟᱱᱟ ᱠᱚ, ᱠᱟᱹᱢᱤᱭᱟᱹ ᱠᱚ, ᱚᱸᱰᱮ ᱠᱚ ᱵᱟᱨ ᱯᱮ ᱯᱩᱱ ᱦᱚᱲ, ᱢᱚᱬᱮ ᱥᱮ ᱛᱩᱨᱩᱭ ᱦᱚᱲ ᱜᱟᱱ ᱠᱚ ᱯᱟᱞᱮᱱ ᱚᱸᱰᱮ ᱠᱷᱚᱱᱟᱜ ᱯᱩᱞᱤᱥ ᱦᱮᱡ ᱠᱟᱛᱮᱫ ᱠᱚ ᱤᱫᱤ ᱠᱮᱫ ᱠᱚᱣᱟ, ᱜᱨᱮᱯᱛᱟᱨ ᱠᱮᱫ ᱠᱚᱣᱟ ᱠᱚ, ᱢᱟᱱᱮ ᱡᱮᱞ ᱠᱮᱫ ᱠᱚᱣᱟ ᱠᱚ, ᱤᱫᱤ ᱠᱮᱫ ᱠᱚᱣᱟ ᱠᱚ ᱚᱸᱰᱮ ᱠᱟᱹᱢᱤ ᱴᱷᱮᱱ ᱠᱷᱚᱱᱟᱜ ᱜᱮ᱾ ᱯᱟᱨᱢᱤᱥᱚᱱ ᱦᱚᱸ ᱵᱟᱠᱚ ᱮᱢ ᱟᱠᱟᱫ ᱠᱚ ᱛᱟᱦᱮᱱᱟ᱾ ᱚᱱᱟᱜᱮ ᱠᱟᱛᱷᱟ ᱫᱚ ᱴᱟᱜ ᱫᱚ ᱱᱚᱝᱠᱟ ᱴᱷᱤᱠᱟᱹᱜ ᱠᱟᱱᱟ, ᱵᱟᱲᱟᱭᱚᱜ ᱠᱟᱱᱟ ᱡᱮ ᱚᱸᱰᱮ ᱡᱟᱦᱟᱸ ᱞᱮᱠᱟ ᱨᱟᱡᱽᱱᱤᱛᱤ ᱞᱮᱠᱟ ᱪᱟᱞᱟᱜ ᱠᱟᱱᱟ, ᱡᱟᱦᱟᱸ ᱨᱟᱡᱽᱱᱤᱛᱤ ᱠᱟᱱ ᱜᱮᱭᱟ, ᱵᱟᱝᱠᱷᱟᱱ ᱫᱚ ᱱᱚᱝᱠᱟᱛᱮ ᱪᱤᱠᱟᱹᱛᱮ ᱯᱟᱨᱢᱤᱥᱚᱱ ᱚᱸᱰᱮ ᱵᱟᱭ ᱧᱟᱢᱟ? ᱱᱤᱡᱮᱨᱟᱜ ᱡᱟᱭᱜᱟ ᱨᱮ, ᱱᱤᱡᱮᱨᱟᱜ, ᱟᱵᱚ ᱱᱤᱡᱮᱨᱟᱜ ᱡᱚᱛᱚ ᱦᱚᱲᱟᱜ ᱚᱫᱷᱤᱠᱟᱨ ᱢᱮᱱᱟᱜᱼᱟ, ᱡᱚᱛᱚ ᱦᱚᱲ, ᱡᱚᱛᱚ ᱯᱟᱨᱴᱤ ᱠᱚ ᱦᱮᱡ ᱫᱟᱲᱮᱭᱟᱜᱼᱟ, BJP ᱦᱩᱭᱮᱱ, JMM ᱦᱩᱭᱮᱱ, ᱟᱨ ᱡᱟᱦᱟᱸ ᱛᱤᱱᱟᱹᱜ ᱜᱮ ᱯᱟᱨᱴᱤ ᱢᱮᱱᱟᱜ ᱠᱚᱣᱟ, ᱡᱚᱛᱚ ᱠᱚ ᱦᱮᱡ ᱫᱟᱲᱮᱭᱟᱜᱼᱟ, ᱡᱚᱛᱚ ᱜᱮ ᱚᱸᱰᱮ ᱠᱚ ᱵᱷᱟᱥᱚᱱ ᱫᱟᱲᱮᱭᱟᱜᱼᱟ ᱠᱚ, ᱞᱟᱹᱭ ᱫᱟᱲᱮᱭᱟᱜᱼᱟ ᱠᱚ᱾ ᱡᱚᱛᱚ ᱦᱚᱲᱟᱜ ᱚᱫᱷᱤᱠᱟᱨ ᱢᱮᱱᱟᱜᱼᱟ᱾ ᱚᱱᱠᱟᱜᱮ ᱯᱟᱞᱮ ᱚᱠᱚᱭ ᱪᱚᱝ ᱚᱱᱠᱟᱜᱮ ᱵᱷᱤᱛᱤᱨ ᱠᱟᱛᱷᱟ ᱫᱚ ᱵᱟᱵᱚᱱ ᱞᱟᱹᱭ ᱠᱮᱭᱟ, ᱟᱫᱚ ᱚᱱᱠᱟ ᱠᱟᱱ ᱜᱮᱭᱟ ᱱᱚᱣᱟ ᱠᱟᱛᱷᱟ ᱠᱚ, ᱱᱚᱣᱟ ᱵᱷᱚᱜᱽᱱᱟᱰᱤ ᱨᱮᱱᱟᱜ ᱠᱟᱛᱷᱟ ᱚᱱᱠᱟ ᱠᱟᱱ ᱜᱮᱭᱟ᱾ ᱵᱷᱤᱛᱤᱨ ᱛᱮ ᱚᱠᱚᱭ ᱪᱚᱝ ᱪᱮᱫ ᱠᱚᱭ ᱪᱤᱠᱟᱹ ᱟᱠᱟᱫ, ᱱᱚᱰᱮ ᱵᱟᱵᱚᱱ ᱮᱢᱟ ᱠᱚᱣᱟ ᱚᱱᱠᱟᱱ ᱟᱠᱚ ᱠᱚ ᱫᱟᱹᱢᱤᱜ ᱟᱠᱚ ᱯᱟᱞᱮ, ᱱᱩᱠᱩ ᱠᱚ ᱵᱷᱟᱥᱚᱱ ᱟᱠᱚ ᱦᱟᱸᱜ ᱦᱮᱡ ᱠᱟᱛᱮᱫ᱾ ᱡᱚᱛᱚ ᱦᱚᱲ ᱜᱮ ᱵᱷᱟᱥᱚᱱ ᱨᱮᱱᱟᱜ ᱤᱭᱟᱹ ᱫᱚ ᱢᱮᱱᱟᱜ ᱜᱮᱭᱟ, ᱚᱫᱷᱤᱠᱟᱨ ᱢᱮᱱᱟᱜᱼᱟ᱾ ᱟᱢ ᱵᱷᱟᱥᱚᱱ ᱫᱟᱲᱮᱭᱟᱜᱼᱟ, ᱢᱮᱱ ᱫᱟᱲᱮᱭᱟᱜᱼᱟ, ᱚᱫᱷᱤᱠᱟᱨ ᱫᱟᱲᱮᱭᱟᱜᱼᱟ, ᱡᱚᱛᱚ ᱦᱚᱲᱟᱜ ᱚᱸᱰᱮ ᱫᱚ ᱚᱫᱷᱤᱠᱟᱨ ᱢᱮᱱᱟᱜᱼᱟ᱾ ᱡᱚᱛᱚ ᱦᱚᱲ ᱵᱚᱱ ᱦᱮᱡ ᱫᱟᱲᱮᱭᱟᱜᱼᱟ ᱚᱸᱰᱮ ᱫᱚ᱾ ᱚᱱᱟ ᱠᱚᱛᱮ ᱜᱮ ᱟᱨ ᱚᱱᱟ ᱠᱚ ᱨᱟᱸᱜᱟᱣ ᱮᱱᱟ ᱠᱚ, ᱨᱟᱹᱜᱤᱭᱮᱱᱟ ᱠᱚ, ᱪᱮᱫᱟᱜ ᱩᱱᱠᱩ ᱡᱮᱞ ᱠᱮᱫ ᱠᱚᱣᱟ ᱠᱚ ᱥᱮ, ᱮᱱᱠᱷᱟᱱ ᱛᱟᱦᱚᱞᱮ ᱠᱚ ᱨᱟᱹᱜᱤᱭᱮᱱᱟ, ᱩᱱᱠᱩ ᱡᱩᱢᱤᱫ ᱮᱱᱟ ᱠᱚ ᱟᱹᱛᱩ ᱦᱚᱲ ᱠᱚ ᱡᱟᱦᱟᱸ, ᱟᱨ ᱡᱟᱦᱟᱸ ᱛᱤᱱᱟᱹᱜ ᱠᱚ ᱛᱟᱦᱮᱸ ᱠᱟᱱᱟ ᱠᱚ᱾ ᱚᱱᱟ ᱛᱮᱜᱮ ᱚᱱᱠᱟ ᱦᱮᱡ ᱠᱟᱛᱮᱫ ᱵᱤᱱᱴᱤ ᱠᱟᱹᱴᱨᱤ, ᱡᱟᱦᱟᱸ ᱛᱤᱱᱟᱹᱜ ᱟᱜᱼᱥᱟᱨ ᱠᱟᱹᱯᱤ, ᱡᱟᱦᱟᱸ ᱛᱤᱱᱟᱹᱜ ᱜᱮ ᱥᱟᱯᱟᱵ ᱠᱚ ᱛᱟᱦᱮᱸ ᱠᱟᱱᱟ, ᱡᱚᱛᱚ ᱦᱮᱡ ᱠᱟᱛᱮᱫ ᱱᱚᱛᱮ ᱠᱚ ᱡᱩᱢᱤᱫ ᱠᱚ ᱫᱮᱠᱷᱟᱣ ᱞᱮᱫ ᱜᱮᱭᱟ᱾ ᱡᱩᱢᱤᱫ ᱜᱮ ᱦᱟᱸᱜ, ᱡᱩᱢᱤᱫ ᱠᱟᱛᱮ ᱜᱮ ᱠᱚ ᱪᱮᱥᱴᱟ ᱞᱮᱫᱼᱟ ᱠᱚ ᱡᱮ ᱱᱩᱠᱩ ᱩᱰᱩᱠ ᱞᱟᱹᱜᱤᱫ ᱦᱟᱸᱜ, ᱩᱱᱠᱩ ᱡᱟᱦᱟᱸ ᱠᱚ ᱤᱫᱤ ᱟᱠᱟᱫ ᱠᱚ ᱛᱟᱦᱮᱸ ᱡᱮᱞ ᱛᱮ, ᱩᱱᱠᱩ ᱩᱰᱩᱠ ᱞᱟᱹᱜᱤᱫ ᱜᱮ ᱩᱱᱠᱩ ᱫᱚᱠᱚ ᱪᱮᱥᱴᱟ ᱞᱮᱫ ᱛᱟᱦᱮᱱᱟ᱾ ᱢᱮᱱᱠᱷᱟᱱ ᱯᱩᱞᱤᱥ ᱫᱚ ᱦᱮᱡ ᱠᱟᱛᱮ ᱟᱨᱦᱚᱸ ᱠᱚ ᱚᱱᱟ ᱟᱸᱥᱩ ᱜᱮᱥ ᱟᱨ ᱞᱟᱴᱷᱤ ᱪᱟᱨᱡᱽ, ᱯᱩᱨᱟᱹ ᱫᱟᱞ ᱦᱟᱯᱟ ᱛᱮᱠᱚ ᱯᱟᱦᱟᱨ ᱦᱚᱪᱚᱭᱮᱱᱟ᱾ ᱡᱟᱦᱟᱸ ᱛᱤᱱᱟᱹᱜ ᱠᱚ ᱩᱱᱠᱩ ᱠᱟᱹᱯᱤ ᱥᱟᱵ ᱠᱟᱛᱮᱫ, ᱤᱭᱟᱹ ᱥᱟᱵ ᱠᱟᱛᱮᱫ ᱠᱚ ᱦᱮᱡ ᱞᱮᱱᱟ, ᱡᱚᱛᱚ ᱠᱚ ᱥᱟᱵ ᱫᱟᱞ ᱦᱚᱪᱚᱭᱮᱱᱟ ᱠᱚ ᱯᱩᱞᱤᱥ ᱴᱷᱮᱱ᱾ ᱟᱸᱥᱩ ᱜᱮᱥ ᱠᱚ ᱟᱲᱟᱜ ᱠᱮᱜᱼᱟ ᱠᱚ᱾ ᱟᱲᱟᱜ ᱠᱟᱛᱮᱫ ᱟᱨ ᱵᱟᱡᱟᱣ ᱮᱱᱟ ᱠᱚ᱾ ᱡᱟᱦᱟᱸ ᱛᱤᱱᱟᱹᱜ ᱟᱵᱚ ᱯᱟᱵᱽᱞᱤᱠ ᱦᱚᱲ, ᱟᱵᱚ ᱦᱚᱲ ᱠᱚ ᱡᱟᱦᱟᱸ ᱛᱤᱱᱟᱹᱜ ᱠᱚ ᱤᱭᱟᱹ ᱞᱮᱱ ᱛᱟᱦᱮᱱᱟ ᱠᱚ, ᱩᱱᱠᱩ ᱠᱚᱦᱚᱸ ᱠᱚ ᱵᱟᱡᱟᱣ ᱮᱱᱟ ᱠᱚ᱾ ᱚᱠᱚᱭ ᱠᱚ ᱵᱟᱡᱟᱣ ᱮᱱᱟ ᱠᱚ, ᱚᱠᱚᱭ ᱠᱚ ᱜᱷᱟᱹᱞ ᱮᱱᱟ ᱠᱚ, ᱮᱠᱫᱚᱢ ᱵᱟᱡᱟᱣ᱾ ᱟᱨ ᱛᱟᱯᱟᱢ, ᱩᱱᱟᱹᱜ ᱦᱚᱲ ᱵᱷᱤᱲ ᱨᱮ ᱟᱨ ᱚᱱᱟ ᱫᱟᱹᱲ ᱟᱨ ᱯᱟᱦᱟᱨ ᱦᱚᱪᱚ ᱠᱟᱱᱟ ᱠᱚ᱾ ᱟᱨ ᱥᱟᱶᱛᱮ ᱯᱩᱞᱤᱥ ᱠᱚᱦᱚᱸ ᱠᱚ ᱯᱟᱵᱽᱞᱤᱠ ᱴᱷᱮᱱ ᱜᱮᱠᱚ ᱫᱟᱞ ᱦᱚᱪᱚ ᱠᱟᱱᱟ᱾ ᱯᱟᱵᱽᱞᱤᱠ ᱴᱷᱮᱱ ᱠᱚ ᱤᱭᱟᱹ ᱦᱚᱪᱚ ᱠᱟᱱ ᱜᱮᱭᱟ, ᱟᱨ ᱫᱟᱞ ᱦᱚᱪᱚ ᱠᱟᱱ ᱜᱮᱭᱟ ᱠᱚ ᱯᱩᱞᱤᱥ ᱦᱚᱸ᱾ ᱚᱱᱠᱟᱱ ᱠᱟᱛᱷᱟ ᱵᱟᱝ ᱠᱟᱱᱟ᱾ ᱟᱨ ᱚᱸᱰᱮ ᱚᱱᱠᱟᱱ ᱡᱟᱭᱜᱟ ᱨᱮᱢ ᱦᱤᱡᱩᱜ ᱠᱷᱟᱱ ᱵᱟᱭ ᱫᱟᱞ ᱢᱮ ᱫᱚ ᱪᱮᱫ ᱯᱩᱞᱤᱥ? ᱦᱚᱲᱟᱜ ᱠᱟᱛᱷᱟ, ᱦᱚᱲᱟᱜ ᱵᱷᱩ ᱤᱭᱟᱹ ᱛᱮᱢ ᱦᱤᱡᱩᱜᱼᱟ ᱚᱸᱰᱮ ᱦᱚᱲ ᱴᱷᱮᱱ᱾ ᱩᱱᱟᱹᱜ ᱥᱮᱫᱟᱭ ᱵᱟᱝ ᱦᱩᱭ ᱞᱮᱱᱟ᱾ ᱪᱮ ᱱᱚᱝᱠᱟ ᱛᱟᱯᱟᱢ ᱠᱷᱟᱹᱯᱟᱹᱨᱤᱭᱟᱹ, ᱥᱮ ᱟᱯᱮ ᱦᱮᱡ ᱠᱟᱛᱮ ᱱᱚᱣᱟ, ᱢᱟᱱᱮ ᱵᱟᱲᱟᱭ ᱵᱷᱤᱛᱤᱨ ᱠᱟᱛᱷᱟ ᱫᱚ ᱚᱱᱠᱟ ᱜᱮ ᱨᱟᱡᱽᱱᱤᱛᱤ, ᱨᱟᱡᱽᱟᱹᱨᱤ ᱜᱮ ᱪᱟᱞᱟᱜ ᱠᱟᱱᱟ᱾ ᱨᱟᱡᱽᱟᱹᱨᱤ ᱠᱷᱟᱹᱛᱤᱨ ᱜᱮ ᱚᱱᱟ ᱯᱟᱨᱢᱤᱥᱚᱱ ᱵᱟᱠᱚ ᱮᱢ ᱟᱠᱟᱫ ᱠᱚᱣᱟ᱾ ᱵᱷᱤᱛᱤᱨ ᱛᱮᱜᱮ ᱩᱱᱠᱩ ᱯᱩᱞᱤᱥ ᱦᱚᱸ ᱩᱱᱠᱩ ᱪᱮᱫ ᱢᱮᱛᱟ ᱠᱚᱣᱟ, ᱯᱩᱞᱤᱥ ᱢᱟ ᱟᱠᱚᱣᱟᱜ ᱤᱭᱟᱹ ᱟᱠᱚ ᱛᱮᱢᱟ ᱵᱟᱝᱟ ᱥᱮ, ᱦᱟᱸᱰᱮ ᱠᱷᱚᱱᱟᱜ ᱪᱮᱛᱟᱱ ᱠᱷᱚᱱᱟᱜ ᱡᱟᱦᱟᱸ ᱠᱷᱚᱱᱟᱜ ᱪᱮᱛᱟᱱ ᱠᱷᱚᱱᱟᱜ ᱵᱟᱠᱚ ᱚᱰᱟᱨ ᱞᱮᱠᱷᱟᱱ ᱫᱚ ᱵᱟᱠᱚ ᱦᱤᱡᱩᱜᱼᱟ᱾ ᱚᱱᱠᱟᱱ ᱦᱚᱲ ᱢᱮᱱᱟᱜ ᱠᱚᱜᱮᱭᱟ ᱡᱟᱦᱟᱸ ᱠᱤ ᱱᱟᱜ ᱵᱟᱲᱟᱭ ᱫᱟᱲᱮᱭᱟᱜ ᱠᱟᱱ ᱜᱮᱭᱟᱵᱚᱱ, ᱵᱟᱲᱟᱭ ᱢᱟ ᱚᱱᱠᱟ ᱜᱮ ᱢᱮᱱᱟᱜ ᱵᱷᱤᱛᱤᱨ ᱛᱮ᱾ ᱢᱮᱱᱠᱷᱟᱱ ᱡᱚᱛᱚ ᱦᱚᱲᱟᱜ ᱜᱮ ᱚᱫᱷᱤᱠᱟᱨ ᱢᱮᱱᱟᱜᱼᱟ ᱚᱸᱰᱮ ᱫᱚ᱾ ᱡᱚᱛᱚ ᱦᱚᱲ ᱜᱮᱵᱚᱱ ᱦᱮᱡ ᱫᱟᱲᱮᱭᱟᱜᱼᱟ᱾ ᱡᱮ ᱤᱧ ᱜᱤᱧ ᱦᱤᱡᱩᱜᱼᱟ ᱥᱮ ᱤᱧ ᱜᱤᱧ ᱵᱷᱟᱥᱚᱱᱟ ᱚᱸᱰᱮ ᱪᱟᱞᱟᱣ ᱠᱟᱛᱮ, ᱚᱱᱟ ᱠᱚᱫᱚ ᱵᱟᱝ᱾ ᱡᱚᱛᱚ ᱦᱚᱲ ᱜᱮ ᱨᱟᱹᱜᱤ ᱨᱟᱯᱟᱡᱤ ᱥᱮ ᱟᱹᱲᱤᱥ ᱠᱟᱹᱦᱤᱥ ᱨᱮᱱᱟᱜ ᱫᱚᱨᱠᱟᱨ ᱞᱟᱹᱠᱛᱤ ᱜᱮ ᱵᱟᱝ ᱠᱟᱱᱟ᱾ ᱢᱮᱛᱟᱜ ᱠᱟᱱ ᱨᱮᱦᱚᱸᱢ ᱡᱚᱛᱚ ᱯᱟᱨᱴᱤ, ᱢᱮᱛᱟ ᱨᱮᱦᱚᱸᱢ ᱤᱭᱟᱹ ᱨᱮᱦᱚᱸᱢ, ᱠᱳᱱᱳ ᱟᱹᱲᱤᱥ ᱠᱟᱹᱦᱤᱥ ᱨᱮᱱᱟᱜ ᱠᱟᱛᱷᱟ ᱜᱮ ᱵᱟᱝ ᱠᱟᱱᱟ᱾ ᱵᱷᱟᱥᱚᱱ ᱨᱮ ᱡᱟᱦᱟᱸ ᱛᱤᱱᱟᱹᱜ ᱵᱷᱟᱥᱚᱱ, ᱚᱱᱠᱟ ᱟᱹᱲᱤᱥ ᱠᱟᱹᱦᱤᱥ ᱞᱮᱱᱠᱷᱟᱱ ᱫᱚ ᱪᱤᱠᱟᱹᱛᱮ ᱩᱱᱟᱹᱜ ᱫᱮᱥ, ᱩᱱᱟᱹᱜ ᱥᱮᱫᱟᱭ ᱛᱤᱥ ᱦᱚᱸ ᱚᱱᱠᱟ ᱵᱟᱝ ᱦᱩᱭ ᱠᱟᱱᱟ᱾ ᱟᱨ ᱱᱮᱛᱟᱨ ᱪᱤᱠᱟᱹᱛᱮ ᱦᱩᱭᱩᱜ ᱠᱟᱱᱟ? ᱮᱯᱮᱨᱦᱮᱸᱰᱮᱡ᱾ ᱩᱱᱫᱤᱱ ᱥᱮᱫᱟᱭ ᱮᱯᱮᱨᱦᱮᱸᱰᱮᱡ ᱜᱮ ᱵᱟᱝ ᱦᱩᱭ ᱠᱟᱱᱟ, ᱟᱨ ᱱᱮᱛᱟᱨ ᱠᱷᱟᱱ ᱮᱯᱮᱨᱦᱮᱸᱰᱮᱡ ᱪᱤᱠᱟᱹᱛᱮ ᱦᱩᱭᱩᱜ ᱠᱟᱱᱟ? ᱟᱯᱮ ᱜᱮ ᱩᱭᱦᱟᱹᱨ ᱛᱟᱵᱚᱱ ᱯᱮ, ᱟᱯᱮ ᱜᱮ ᱩᱭᱦᱟᱹᱨ ᱵᱷᱟᱹᱵᱤᱛ ᱛᱟᱵᱚᱱ ᱯᱮ, ᱟᱯᱮ ᱜᱮ ᱪᱮᱫ ᱞᱮᱠᱟ ᱨᱮ ᱜᱟᱱᱚᱜᱼᱟ᱾ ᱟᱯᱮ ᱵᱟᱲᱟᱭ ᱡᱚᱛᱚ ᱦᱚᱲ ᱱᱮᱛᱟᱨ ᱢᱟ ᱡᱚᱛᱚ ᱯᱟᱲᱦᱟᱣ ᱪᱟᱵᱟ ᱟᱠᱟᱱᱟ, ᱚᱞ ᱯᱟᱲᱦᱟᱣ ᱠᱟᱛᱮ ᱡᱚᱛᱚ ᱵᱚᱱ ᱥᱮᱬᱟ ᱟᱠᱟᱱᱟ, ᱵᱟᱲᱟᱭ ᱫᱟᱲᱮᱭᱟᱜ ᱠᱟᱱ ᱜᱮᱭᱟᱵᱚᱱ᱾ ᱮᱱ ᱨᱮᱦᱚᱸ ᱵᱚᱠᱟ ᱦᱚᱲ ᱞᱮᱠᱟ ᱵᱚᱱ ᱠᱟᱹᱢᱤᱭᱮᱫᱼᱟ᱾ ᱩᱱᱟᱹᱜ ᱥᱮᱫᱟᱭ ᱱᱚᱝᱠᱟ ᱵᱟᱭ ᱦᱩᱭ ᱞᱮᱱ ᱛᱟᱦᱮᱱᱟ, ᱟᱨ ᱱᱮᱛᱟᱨ ᱩᱱᱟᱹᱜ ᱯᱟᱲᱦᱟᱣ ᱤᱭᱟᱹ ᱠᱟᱛᱮ ᱨᱮᱦᱚᱸ ᱱᱚᱝᱠᱟ ᱦᱩᱭᱩᱜ ᱠᱟᱱᱟ᱾ ᱟᱨ ᱪᱮᱫ ᱢᱮᱛᱟ ᱠᱚᱣᱟ, ᱨᱟᱡᱽᱟᱹᱨᱤ ᱨᱟᱡᱽᱱᱤᱛᱤ ᱜᱮ ᱞᱮᱠᱟᱜᱮ ᱪᱟᱞᱟᱜ ᱠᱟᱱᱟ ᱥᱮ, ᱚᱱᱠᱟ ᱜᱮ, ᱚᱱᱟ ᱠᱟᱱ ᱜᱮᱭᱟ, ᱨᱟᱡᱽᱱᱤᱛᱤ ᱜᱮ ᱪᱟᱞᱟᱜ ᱠᱟᱱᱟ᱾ ᱵᱟᱝᱠᱷᱟᱱ ᱫᱚ ᱱᱚᱝᱠᱟ ᱯᱩᱞᱤᱥ ᱦᱮᱡ ᱠᱟᱛᱮ ᱫᱚ ᱚᱸᱰᱮ ᱫᱚ ᱵᱟᱠᱚ ᱤᱭᱟᱹ, ᱫᱟᱞ ᱠᱮᱠᱚᱣᱟ, ᱥᱮ ᱱᱚᱣᱟ ᱜᱮᱥ ᱠᱚᱫᱚ ᱵᱟᱠᱚ ᱟᱲᱟᱜ ᱠᱮᱭᱟ, ᱯᱟᱵᱽᱞᱤᱠ ᱦᱚᱲ ᱠᱚ ᱤᱭᱟᱹ ᱠᱮᱫ ᱠᱚᱣᱟ ᱥᱮ ᱠᱟᱭᱫᱟ ᱦᱚᱪᱚᱭᱮᱱᱟ ᱠᱚ᱾ ᱚᱱᱟ ᱫᱚ ᱚᱱᱠᱟᱱ ᱦᱩᱭᱩᱜ ᱠᱟᱱᱟ᱾ ᱚᱱᱟᱛᱮ ᱱᱮᱭᱟ ᱠᱷᱟᱹᱯᱟᱹᱨᱤᱭᱟᱹ ᱜᱮ ᱵᱟᱝ ᱞᱟᱹᱠᱛᱤ ᱠᱟᱱ ᱛᱟᱦᱮᱸᱫ, ᱥᱮ ᱱᱤᱭᱟᱹ ᱫᱟᱞ ᱛᱟᱯᱟᱢ ᱜᱮ ᱵᱟᱭ ᱞᱟᱹᱠᱛᱤ ᱠᱟᱱ ᱛᱟᱦᱮᱱᱟ᱾ ᱟᱵᱚ ᱦᱚᱲ ᱠᱚ ᱫᱟᱞ ᱦᱚᱪᱚ ᱠᱟᱱᱟ, ᱟᱵᱚ ᱯᱟᱵᱽᱞᱤᱠ ᱦᱚᱲ ᱜᱮ᱾ ᱚᱸᱰᱮ ᱨᱮᱱ ᱡᱟᱦᱟᱸ ᱛᱤᱱᱟᱹᱜ ᱜᱮ ᱟᱨ ᱥᱟᱶᱛᱮ ᱠᱚ ᱛᱟᱦᱮᱸ ᱠᱟᱱᱟ ᱜᱚᱲᱚ ᱠᱚ᱾ ᱢᱟ ᱫᱚ ᱟᱯᱮ ᱜᱮ ᱩᱭᱦᱟᱹᱨ ᱵᱷᱟᱹᱵᱤᱛ ᱠᱟᱛᱮ ᱞᱟᱹᱭ ᱛᱟᱵᱚᱱ ᱯᱮ, ᱜᱟᱞᱚᱪ ᱜᱟᱱᱚᱜ ᱠᱟᱱᱟ ᱥᱮ ᱵᱟᱭ ᱜᱟᱱᱚᱜ ᱠᱟᱱᱟ, ᱚᱠᱟ ᱞᱮᱠᱟ? ᱢᱟᱱᱮ ᱡᱟᱦᱟᱸ ᱞᱮᱠᱟ ᱧᱮᱞᱚᱜ ᱠᱟᱱᱟ, ᱡᱟ ᱵᱟᱰᱟᱭᱚᱜ ᱠᱟᱱᱟ, ᱤᱱᱟᱹ ᱠᱚᱜᱮᱧ ᱞᱟᱹᱭᱮᱫ ᱛᱟᱵᱚᱱᱟ᱾ ᱵᱟᱠᱷᱟᱱ ᱯᱮ ᱞᱟᱹᱭᱟ ᱟᱹᱰᱤ ᱡᱳᱨᱮ ᱵᱟᱲᱟᱭᱟ, ᱟᱹᱰᱤ ᱡᱳᱨᱮ ᱵᱷᱟᱥᱚᱱᱮᱫᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱫᱚ ᱪᱟᱞᱟᱣ ᱦᱚᱸ ᱵᱟᱵᱚ ᱪᱟᱞᱟᱣ ᱠᱟᱱᱟ ᱚᱸᱰᱮ ᱫᱚ, ᱪᱮᱫ ᱠᱚ ᱪᱤᱠᱟᱹᱭᱮᱱᱟ ᱥᱮ ᱵᱟᱝ ᱪᱤᱠᱟᱹ ᱠᱟᱱᱟ᱾ ᱡᱟᱦᱟᱸ ᱧᱮᱞᱚᱜ ᱠᱟᱱᱟ, ᱵᱷᱟᱭᱨᱟᱞᱚᱜ ᱠᱟᱱᱟ ᱵᱷᱤᱰᱤᱭᱳ ᱠᱚᱨᱮ, ᱚᱱᱟ ᱠᱚ ᱧᱮᱞ ᱠᱟᱛᱮ, ᱟᱸᱡᱚᱢ ᱠᱟᱛᱮ ᱜᱮ ᱦᱟᱸᱜ ᱵᱚᱱ ᱞᱟᱹᱭᱮᱜᱼᱟ᱾ ᱡᱟᱦᱟᱱᱟᱜ ᱠᱚ ᱡᱩᱫᱤ ᱞᱟᱹᱭ ᱵᱷᱩᱞ ᱟᱠᱟᱫ ᱜᱮᱭᱟ, ᱞᱟᱹᱭ ᱵᱟᱹᱲᱛᱤ ᱟᱠᱟᱫ ᱠᱷᱟᱱ ᱟᱯᱮ ᱠᱚᱴᱷᱮᱱ ᱤᱠᱟᱹ ᱡᱚᱦᱟᱨ᱾ ᱢᱟ ᱛᱚᱵᱮ ᱠᱷᱟᱱ ᱛᱮᱦᱮᱧ ᱫᱚ ᱱᱚᱣᱟ ᱵᱷᱤᱰᱤᱭᱳ ᱨᱮ ᱟᱯᱮ ᱠᱚ ᱢᱩᱪᱟᱹᱫ ᱨᱮ ᱡᱚᱦᱟᱨ᱾